ᱡᱚᱦᱟᱨ ᱜᱮ ᱥᱟᱱᱟᱢ ᱜᱟᱛᱮ ᱠᱚ᱾ ᱱᱤᱛ ᱟᱯᱮ ᱯᱮ ᱧᱮᱞᱮᱜᱼᱟ ᱥᱚᱱᱮᱜᱚᱲ ᱯᱨᱚᱰᱟᱠᱥᱚᱱ ᱤᱭᱩᱴᱤᱭᱩᱵᱽ ᱪᱮᱱᱮᱞ, ᱟᱨ ᱱᱚᱣᱟ ᱥᱚᱱᱮᱜᱚᱲ ᱯᱨᱚᱰᱟᱠᱥᱚᱱ ᱤᱭᱩᱴᱤᱭᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱮᱸᱰᱮᱠᱷᱟᱱ ᱫᱮᱞᱟᱝ ᱵᱚᱱ, ᱟᱫᱚ ᱚᱠᱛᱚ ᱠᱚ ᱵᱟᱝ ᱵᱤᱞᱚᱢ ᱠᱟᱛᱮ ᱛᱮᱦᱮᱧ ᱟᱯᱮ ᱠᱚ ᱞᱟᱹᱜᱤᱫ ᱤᱧ ᱟᱹᱜᱩ ᱟᱠᱟᱫᱟ ᱢᱤᱫᱴᱟᱝ ᱱᱟᱣᱟ ᱥᱟᱛᱟᱢ᱾ ᱛᱮᱦᱮᱧᱟᱜ ᱱᱚᱣᱟ ᱱᱟᱣᱟ ᱥᱟᱛᱟᱢ ᱨᱮᱵᱚᱱ ᱧᱮᱞᱟ ᱢᱟᱱᱚᱛᱟᱱ ᱢᱚᱞᱤᱱᱫᱚ ᱦᱟᱸᱥᱫᱟᱜ ᱜᱚᱢᱠᱮᱭᱟᱜ ᱚᱱᱚᱞ ᱯᱩᱛᱷᱤ ᱥᱟᱱᱛᱟᱞᱤ ᱴᱟᱨᱜᱮᱴ᱾ ᱱᱚᱣᱟ ᱯᱩᱛᱷᱤ ᱫᱚ ᱚᱠᱚᱭ ᱠᱚ ᱞᱟᱹᱜᱤᱫ ᱥᱮ ᱪᱮᱫ ᱞᱟᱹᱜᱤᱫ ᱥᱟᱯᱲᱟᱣ ᱦᱩᱭ ᱟᱠᱟᱱᱟ, ᱚᱱᱟ ᱠᱚᱵᱚᱱ ᱧᱮᱞ ᱠᱷᱟᱱ ᱫᱮᱞᱟᱝ ᱵᱚᱱ ᱱᱚᱣᱟ ᱯᱚᱛᱚᱵ ᱨᱮᱱᱟᱜ ᱥᱮ ᱯᱩᱛᱷᱤ ᱨᱮᱱᱟᱜ ᱯᱳᱭᱞᱳ ᱯᱮᱡᱽ ᱨᱮᱵᱚᱱ ᱥᱮᱱ ᱞᱮᱱ᱾ ᱯᱳᱭᱞᱳ ᱯᱮᱡᱽ ᱨᱮᱵᱚᱱ ᱥᱮᱱ ᱞᱮᱠᱷᱟᱱ ᱜᱮᱵᱚᱱ ᱵᱩᱡᱷᱟᱹᱣ ᱫᱟᱲᱮᱭᱟᱜᱼᱟ ᱱᱚᱣᱟ ᱯᱩᱛᱷᱤ ᱫᱚ ᱚᱠᱚᱭ ᱞᱟᱹᱜᱤᱫ ᱥᱮ ᱚᱠᱚᱭ ᱠᱚ ᱞᱟᱹᱜᱤᱫ ᱥᱟᱯᱲᱟᱣ ᱦᱩᱭ ᱟᱠᱟᱱᱟ᱾ ᱱᱚᱣᱟ ᱯᱩᱛᱷᱤ ᱤᱧ ᱟᱯᱮ ᱠᱚ ᱥᱟᱢᱟᱝ ᱨᱮ ᱟᱹᱜᱩ ᱠᱟᱛᱮᱫ ᱟᱹᱰᱤ ᱨᱟᱹᱥᱠᱟᱹᱧ ᱵᱩᱡᱷᱟᱹᱣ ᱮᱫᱟ ᱥᱮ ᱢᱚᱱᱮᱨᱮ ᱠᱩᱥᱤᱧ ᱵᱩᱡᱷᱟᱹᱣ ᱮᱫᱟ, ᱪᱮᱫᱟᱜ ᱥᱮ ᱤᱧ ᱫᱟᱨᱟᱭ ᱛᱮ ᱱᱚᱣᱟ ᱯᱩᱛᱷᱤ ᱟᱯᱮ ᱥᱟᱱᱟᱢ ᱠᱚ ᱴᱷᱮᱱᱤᱧ ᱞᱟᱹᱭ ᱯᱟᱥᱱᱟᱣ ᱫᱟᱲᱮᱭᱟᱜ ᱠᱟᱱᱟ᱾ ᱱᱚᱣᱟ ᱠᱷᱚᱱ ᱞᱟᱦᱟ ᱡᱟᱦᱟᱸ ᱛᱤᱱᱟᱹᱜ ᱵᱷᱤᱰᱤᱭᱳ ᱠᱚᱵᱚᱱ ᱧᱮᱞᱮᱫ ᱛᱟᱦᱮᱱᱟ ᱥᱮ ᱡᱟᱦᱟᱸ ᱛᱤᱱᱟᱹᱜ ᱵᱷᱤᱰᱤᱭᱳ ᱵᱮᱱᱟᱣ ᱦᱩᱭᱩᱜ ᱠᱟᱱ ᱛᱟᱦᱮᱱᱟ, ᱚᱱᱟ ᱠᱚᱫᱚ ᱛᱟᱦᱮᱸ ᱠᱟᱱᱟ ᱢᱟᱱᱚᱛᱟᱱ ᱨᱟᱢᱮᱥᱣᱚᱨ ᱢᱩᱨᱢᱩ ᱜᱚᱢᱠᱮᱭᱟᱜ ᱚᱱᱚᱞ ᱯᱩᱛᱷᱤ ᱡᱟᱦᱮᱨ ᱵᱚᱸᱜᱟ ᱥᱟᱱᱛᱟᱲ ᱠᱚ᱾ ᱱᱚᱣᱟ ᱡᱟᱦᱮᱨ ᱵᱚᱸᱜᱟ ᱥᱟᱱᱛᱟᱲ ᱠᱚ ᱱᱚᱣᱟ ᱯᱩᱛᱷᱤ ᱠᱷᱚᱱ ᱜᱮ ᱢᱤᱫ ᱵᱟᱨᱭᱟ ᱮᱯᱤᱥᱳᱰ, ᱢᱤᱫ ᱵᱟᱨᱭᱟ ᱵᱷᱤᱰᱤᱭᱳ ᱯᱮ ᱧᱮᱞ ᱧᱟᱢ ᱟᱠᱟᱫᱟ᱾ ᱱᱚᱣᱟ ᱨᱮᱱᱟᱜ ᱠᱟᱹᱢᱤ ᱦᱚᱨᱟ ᱟᱨᱚ ᱥᱟᱵ ᱨᱟᱠᱟᱵ ᱦᱩᱭᱩᱜᱼᱟ ᱱᱚᱣᱟ ᱛᱟᱭᱚᱢ᱾ ᱤᱱᱟᱹ ᱞᱟᱦᱟᱨᱮ ᱟᱨ ᱢᱤᱫᱴᱟᱝ ᱟᱹᱰᱤ ᱠᱚᱢᱯᱤᱴᱤᱥᱮᱱ ᱛᱟᱞᱟᱛᱮ ᱥᱮ ᱟᱹᱰᱤ ᱮᱴᱠᱮᱴᱚᱬᱮ ᱥᱟᱢᱟᱝ ᱨᱮ ᱦᱮᱡ ᱠᱟᱛᱮ ᱨᱮᱦᱚᱸ ᱱᱚᱣᱟ ᱯᱩᱛᱷᱤ ᱤᱧ ᱟᱯᱮ ᱞᱟᱹᱜᱤᱫ ᱟᱹᱜᱩ ᱥᱮᱴᱮᱨ ᱫᱟᱲᱮ ᱟᱠᱟᱫᱟ᱾ ᱚᱱᱟᱛᱮ ᱤᱧ ᱟᱹᱰᱤ ᱨᱟᱹᱥᱠᱟᱹᱧ ᱟᱴᱠᱟᱨ ᱮᱫᱟ᱾ ᱱᱚᱣᱟ ᱯᱩᱛᱷᱤ ᱨᱮ ᱱᱚᱝᱠᱟᱱ ᱟᱹᱰᱤᱜᱟᱱ ᱫᱟᱢᱟᱱ ᱠᱟᱛᱷᱟ ᱥᱮ ᱫᱟᱢᱟᱱ ᱠᱚᱥᱪᱟᱱ, ᱠᱚᱢᱚᱱ ᱠᱚᱥᱪᱟᱱ ᱥᱟᱵ ᱨᱟᱠᱟᱵ ᱢᱮᱱᱟᱜᱼᱟ᱾ ᱱᱚᱣᱟ ᱠᱚ ᱟᱯᱮ ᱠᱚ ᱞᱟᱹᱜᱤᱫ ᱟᱹᱰᱤ ᱞᱟᱹᱠᱛᱤᱭᱟᱱᱟᱜ ᱠᱟᱱᱟ ᱥᱮ ᱟᱯᱮ ᱠᱚ ᱞᱟᱹᱜᱤᱫ ᱜᱮ ᱠᱩᱨᱩᱢᱩᱴᱩ ᱨᱤᱧ ᱪᱷᱩᱴᱟᱹᱣ ᱟᱠᱟᱱᱟ, ᱡᱟᱛᱮ ᱟᱯᱮ ᱥᱟᱱᱟᱢ ᱠᱚᱴᱷᱮᱱ ᱱᱚᱣᱟ ᱵᱷᱤᱰᱤᱭᱳ ᱥᱮ ᱱᱚᱣᱟ ᱠᱩᱠᱞᱤ ᱥᱮ ᱱᱚᱣᱟ ᱯᱩᱛᱷᱤ ᱨᱮᱱᱟᱜ ᱥᱟᱱᱟᱢ ᱯᱮᱡᱽ ᱢᱤᱫ ᱢᱤᱫᱴᱟᱝ ᱛᱤᱧ ᱥᱟᱵ ᱨᱟᱠᱟᱵ ᱫᱟᱲᱮᱭᱟᱜ ᱢᱟ᱾ ᱮᱸᱰᱮᱠᱷᱟᱱ ᱫᱮᱞᱟ ᱵᱚᱱ, ᱟᱫᱚ ᱚᱠᱛᱚ ᱠᱚᱫᱚ ᱵᱟᱵᱚᱱ ᱵᱤᱞᱚᱢᱟ, ᱟᱹᱰᱤ ᱩᱥᱟᱹᱨᱟ ᱱᱚᱣᱟ ᱯᱩᱛᱷᱤ ᱨᱮᱱᱟᱜ ᱢᱤᱫ ᱡᱷᱟᱞᱟᱠ ᱵᱚᱱ ᱧᱮᱞ ᱞᱮᱜᱮ᱾ ᱱᱚᱣᱟ ᱯᱩᱛᱷᱤ ᱨᱮᱱ ᱚᱱᱚᱞᱤᱭᱟᱹ ᱫᱚ ᱢᱮᱱᱟᱭᱟ ᱢᱟᱱᱚᱛᱟᱱ ᱢᱚᱞᱤᱱᱫᱚ ᱦᱟᱸᱥᱫᱟᱜ, ᱥᱟᱶᱛᱮ ᱥᱟᱯᱲᱟᱣ ᱜᱚᱲᱚ ᱠᱚ᱾ ᱫᱮᱞᱟ ᱵᱚᱱ ᱧᱮᱞᱟ ᱩᱱᱠᱩ ᱠᱚᱣᱟᱜ ᱜᱮ ᱢᱤᱫ ᱵᱟᱨ ᱫᱟᱢᱟᱱ ᱠᱟᱛᱷᱟ, ᱪᱮᱫ ᱠᱚᱠᱚ ᱚᱞ ᱛᱚᱞ ᱦᱚᱴᱚ ᱟᱠᱟᱫᱟ ᱱᱚᱣᱟ ᱯᱩᱛᱷᱤ ᱨᱮ᱾ ᱮᱸᱰᱮᱠᱷᱟᱱ ᱫᱮᱞᱟᱝ ᱵᱚᱱ ᱱᱚᱣᱟ ᱯᱩᱛᱷᱤ ᱨᱮᱱᱟᱜ ᱯᱳᱭᱞᱳ ᱯᱮᱡᱽ ᱨᱮᱵᱚᱱ ᱪᱟᱞᱟᱣ ᱞᱮᱱ ᱜᱮ᱾ ᱱᱚᱜᱼᱚᱭ ᱱᱚᱣᱟ ᱴᱷᱮᱱ ᱵᱚᱱ ᱧᱮᱞ ᱧᱟᱢ ᱫᱟᱲᱮᱭᱟᱜ ᱠᱟᱱᱟ ᱥᱟᱱᱛᱟᱲᱤ ᱴᱟᱨᱜᱮᱴ᱾ ᱱᱚᱣᱟ ᱥᱟᱱᱛᱟᱲᱤ ᱴᱟᱨᱜᱮᱴ ᱯᱩᱛᱷᱤ ᱫᱚᱭ ᱚᱞ ᱟᱠᱟᱫᱟ ᱢᱟᱱᱚᱛᱟᱱ ᱢᱚᱞᱤᱱᱫᱚ ᱦᱟᱸᱥᱫᱟ᱾ ᱟᱨ ᱚᱠᱚᱭ ᱠᱚ ᱞᱟᱹᱜᱤᱫ ᱠᱟᱱᱟ ᱱᱚᱣᱟ ᱯᱩᱛᱷᱤ? ᱚᱵᱚᱥᱥᱳᱭ ᱱᱚᱣᱟ ᱯᱳᱭᱞᱳ ᱯᱮᱡᱽ ᱨᱮ, ᱯᱨᱚᱛᱷᱚᱢ ᱯᱮᱡᱽ ᱨᱮ ᱚᱞ ᱢᱮᱱᱟᱜᱼᱟ᱾ ᱱᱚᱰᱮ ᱵᱚᱱ ᱧᱮᱞ ᱞᱮᱠᱷᱟᱱ ᱜᱮᱵᱚᱱ ᱵᱩᱡᱷᱟᱹᱣ ᱛᱤᱭᱳᱜ ᱫᱟᱲᱮᱭᱟᱜᱼᱟ᱾ ᱟᱨ ᱚᱠᱚᱭ ᱠᱚ ᱞᱟᱹᱜᱤᱫ ᱥᱮ ᱚᱠᱚᱭ ᱠᱚᱣᱟᱜ ᱞᱟᱹᱠᱛᱤ ᱢᱮᱱᱟᱜᱼᱟ ᱱᱚᱣᱟ ᱯᱩᱛᱷᱤ, ᱚᱠᱚᱭ ᱠᱚᱣᱟᱜ ᱜᱚᱲᱚ ᱥᱚᱯᱚᱦᱚᱫ ᱛᱮ ᱦᱩᱭ ᱟᱠᱟᱱᱟ ᱱᱚᱣᱟ ᱯᱩᱛᱷᱤ, ᱚᱱᱟ ᱵᱚᱱ ᱧᱮᱞ ᱠᱷᱟᱱ ᱱᱚᱜᱼᱚ ᱱᱟ ᱯᱩᱛᱷᱤ ᱨᱮᱱᱟᱜ ᱢᱩᱪᱟᱹᱫ ᱯᱮᱡᱽ, ᱮᱠᱫᱚᱢ ᱢᱩᱪᱟᱹᱫ ᱯᱮᱡᱽ, ᱢᱮᱱᱮᱫ ᱫᱚ ᱮᱠᱫᱚᱢ ᱢᱩᱪᱟᱹᱫ ᱥᱟᱛᱟᱢ ᱨᱮᱵᱚᱱ ᱧᱮᱞ ᱧᱟᱢᱟ ᱚᱠᱚᱭ ᱠᱚ ᱞᱟᱹᱜᱤᱫ ᱱᱚᱣᱟ ᱯᱩᱛᱷᱤ᱾ ᱥᱟᱶᱛᱮ ᱚᱞ ᱢᱮᱱᱟᱜᱼᱟ ᱪᱮᱫ ᱢᱮᱱᱟᱜᱼᱟ ᱱᱚᱣᱟ ᱯᱩᱛᱷᱤ ᱨᱮ, ᱥᱟᱱᱟᱢᱟᱜ ᱜᱮ ᱚᱞ ᱛᱚᱞ ᱱᱚᱣᱟ ᱯᱩᱛᱷᱤ ᱨᱮ ᱢᱮᱱᱟᱜᱼᱟ᱾ ᱫᱮᱞᱟᱝ ᱵᱚᱱ ᱮᱸᱰᱮᱠᱷᱟᱱ ᱢᱤᱫ ᱡᱷᱟᱞᱟᱠ ᱛᱮᱦᱮᱧ ᱫᱚᱵᱚᱱ ᱧᱮᱞ ᱞᱮᱜᱮ᱾ ᱯᱚᱛᱚᱵ ᱨᱮᱱᱟᱜ ᱯᱳᱭᱞᱳ ᱨᱮᱜᱮ ᱦᱚᱸᱜᱼᱚ ᱱᱚᱣᱟ ᱴᱷᱮᱱ ᱧᱮᱞ ᱧᱟᱢ ᱫᱟᱲᱮᱭᱟᱜ ᱠᱟᱱᱟ ᱵᱚᱱ, ᱯᱮᱭᱟ ᱞᱟᱹᱴᱩ ᱞᱟᱹᱴᱩ ᱟᱠᱷᱚᱨ ᱛᱮ ᱚᱞ ᱢᱮᱱᱟᱜᱼᱟ, Santali Target for Competitive Exam, NET, SET, TET, SSC, PSC, CSC, WBSC, IAS, IPS᱾ ᱚᱱᱟ ᱠᱷᱚᱱ ᱞᱟᱛᱟᱨ ᱨᱮᱵᱚᱱ ᱧᱮᱞ ᱧᱟᱢ ᱫᱟᱲᱮᱭᱟᱜ ᱠᱟᱱᱟ ᱱᱚᱜᱼᱚ ᱱᱚᱣᱟ ᱴᱷᱮᱱ MCQ talent exam. ᱚᱱᱟ ᱞᱟᱛᱟᱨ ᱨᱮᱵᱚᱱ ᱧᱮᱞ ᱧᱟᱢ ᱫᱟᱲᱮᱭᱟᱜ ᱠᱟᱱᱟ ᱱᱚᱜᱼᱚ ᱱᱚᱣᱟ ᱴᱷᱮᱱ ᱱᱚᱣᱟ ᱯᱩᱛᱷᱤ ᱫᱚᱭ ᱚᱞ ᱟᱠᱟᱫᱟ ᱢᱟᱱᱚᱛᱟᱱ ᱢᱚᱞᱤᱱᱫᱚ ᱦᱟᱸᱥᱫᱟᱜ᱾ ᱱᱚᱣᱟ ᱯᱚᱛᱚᱵ ᱨᱮᱱᱟᱜ ᱛᱟᱭᱚᱢ ᱯᱮᱡᱽ, ᱮᱠᱫᱚᱢ ᱢᱩᱪᱟᱹᱫ ᱯᱮᱡᱽ ᱨᱮᱵᱚᱱ ᱧᱮᱞ ᱧᱟᱢ ᱫᱟᱲᱮᱭᱟᱜ ᱠᱟᱱᱟ ᱱᱚᱰᱮ ᱞᱟᱹᱴᱩ ᱞᱟᱹᱴᱩ ᱟᱠᱷᱚᱨ ᱛᱮ ᱚᱞ ᱢᱮᱱᱟᱜᱼᱟ ᱥᱟᱱᱛᱟᱲᱤ ᱴᱟᱨᱜᱮᱴ᱾ ᱚᱱᱟ ᱞᱟᱛᱟᱨ ᱨᱮᱵᱚᱱ ᱧᱮᱞ ᱧᱟᱢ ᱫᱟᱲᱮᱭᱟᱜ ᱠᱟᱱᱟ ᱟᱨᱟᱜ ᱟᱨᱟᱜ ᱯᱩᱴᱞᱤ ᱟᱛᱮ ᱚᱞ ᱢᱮᱱᱟᱜᱼᱟ ᱚᱠᱚᱭ ᱠᱚ ᱞᱟᱹᱜᱤᱫ ᱱᱚᱣᱟ ᱯᱚᱛᱚᱵ ᱫᱚ᱾ ᱥᱟᱱᱛᱟᱲᱤ ᱯᱟᱹᱨᱥᱤ, ᱥᱟᱶᱦᱮᱫ, ᱥᱟᱶᱛᱟ ᱨᱮᱱᱟᱜ ᱱᱟᱱᱟ ᱦᱩᱱᱟᱹᱨ ᱥᱟᱛᱟᱢ ᱟᱛᱮᱫ ᱥᱟᱡᱟᱣ ᱥᱟᱯᱲᱟᱣ ᱟᱠᱟᱱ ᱱᱚᱣᱟ ᱯᱩᱛᱷᱤ ᱫᱚ ᱟᱹᱰᱤ ᱜᱮ ᱜᱚᱱᱚᱝ ᱟᱱᱟᱜ ᱠᱟᱱᱟ᱾ ᱥᱨᱤᱯᱚᱛᱤ ᱴᱩᱰᱩ, SKB ᱵᱤᱥᱥᱚᱵᱤᱫᱽᱫᱟᱞᱚᱭ᱾ ᱚᱱᱟ ᱞᱟᱛᱟᱨ ᱨᱮᱵᱚᱱ ᱧᱮᱞ ᱧᱟᱢ ᱫᱟᱲᱮᱭᱟᱜ ᱠᱟᱱᱟ ᱱᱚᱣᱟ ᱥᱟᱱᱛᱟᱲᱤ ᱴᱟᱨᱜᱮᱴ ᱯᱩᱛᱷᱤ ᱨᱮ ᱢᱮᱱᱟᱜᱼᱟ ᱥᱟᱱᱛᱟᱲ ᱟᱨ ᱥᱟᱱᱛᱟᱲᱤ ᱤᱫᱤ ᱠᱟᱛᱮᱫ ᱥᱟᱱᱟᱢ ᱞᱮᱠᱟᱱᱟᱜ ᱥᱟᱛᱟᱢ᱾ ᱰᱚᱠᱴᱚᱨ ᱯᱷᱚᱴᱤᱠ ᱢᱩᱨᱢᱩ, ᱵᱟᱸᱠᱩᱲᱟ ᱵᱤᱥᱥᱚᱵᱤᱫᱽᱫᱟᱞᱚᱭ᱾ ᱡᱟᱦᱟᱸᱭ ᱠᱚ ᱥᱟᱱᱛᱟᱲᱤ ᱯᱟᱹᱨᱥᱤ, ᱥᱟᱶᱦᱮᱫ, ᱥᱟᱱᱛᱟᱲ ᱥᱟᱶᱛᱟ ᱠᱟᱴᱷᱟᱢᱳ ᱵᱟᱰᱟᱭ ᱥᱟᱱᱟ ᱢᱮᱱᱟᱜ ᱛᱟᱠᱚᱣᱟ, ᱥᱟᱱᱛᱟᱲᱤ ᱫᱷᱚᱨᱚᱢ ᱠᱚᱨᱚᱢ ᱵᱟᱰᱟᱭ ᱥᱟᱱᱟᱭᱮᱫ ᱠᱚᱣᱟ, ᱪᱟᱨᱪᱟᱣ ᱠᱚ ᱠᱷᱚᱡᱚᱜ ᱠᱟᱱ, ᱩᱱᱠᱩ ᱠᱚ ᱞᱟᱹᱜᱤᱫ᱾ ᱡᱟᱦᱟᱸᱭ ᱯᱟᱹᱴᱷᱩᱣᱟᱹ ᱠᱚ ᱥᱟᱱᱛᱟᱲᱤ ᱟᱛᱮᱫ ᱠᱚ ᱯᱟᱲᱦᱟᱜ ᱠᱟᱱᱟ, ᱥᱟᱱᱛᱟᱲᱤ ᱟᱛᱮᱫ ᱠᱚ ᱠᱷᱚᱸᱫᱚᱨᱚᱸᱫᱚᱜ ᱞᱟᱹᱜᱤᱫ ᱠᱷᱚᱸᱫᱚᱨᱚᱸᱫᱚᱜ ᱠᱟᱱᱟ, ᱩᱱᱠᱩ ᱠᱚ ᱞᱟᱹᱜᱤᱫ᱾ ᱚᱠᱚᱭ ᱫᱚ ᱥᱟᱱᱛᱟᱞᱤ ᱥᱟᱶ ᱠᱟᱛᱮᱫ NET, SET, TET, SSC, PSC, CSC, WBCS, IAS, IPS, talent search exam ᱮᱢᱟᱱ ᱵᱤᱱᱤᱰ ᱨᱮᱠᱚ ᱫᱩᱲᱩᱵ ᱞᱟᱹᱜᱤᱫ ᱩᱱᱠᱩ ᱴᱷᱮᱱ ᱢᱤᱫᱴᱟᱝ ᱥᱩᱢᱩᱝ ᱜᱮ ᱟᱹᱰᱤ ᱞᱟᱹᱠᱛᱤᱭᱟᱱᱟᱜ ᱯᱚᱛᱚᱵ᱾ ᱡᱟᱦᱟᱸᱭ ᱢᱟᱪᱮᱛ ᱥᱟᱱᱛᱟᱲᱤ ᱯᱟᱹᱴᱷᱩᱣᱟᱹ ᱠᱚ ᱟᱹᱰᱤ ᱞᱮᱠᱟᱱ ᱵᱤᱱᱤᱰ ᱞᱟᱹᱜᱤᱫ ᱥᱟᱹᱛ ᱥᱟᱯᱲᱟᱣ ᱮᱫ ᱠᱚᱣᱟᱭ, ᱩᱱᱤ ᱦᱚᱸ ᱥᱟᱶ ᱠᱟᱜ ᱦᱩᱭᱩᱜ ᱛᱟᱭᱟ ᱱᱚᱣᱟ ᱫᱩᱨᱤᱵᱽ᱾ ᱪᱮᱫ ᱢᱮᱱᱟᱜᱼᱟ ᱱᱚᱣᱟ ᱯᱩᱛᱷᱤ ᱨᱮ? MCQ ᱞᱮᱠᱟᱛᱮ ᱥᱟᱱᱛᱟᱲᱤ ᱯᱟᱹᱨᱥᱤ, ᱥᱟᱶᱦᱮᱫ, ᱥᱟᱶᱛᱟ ᱠᱟᱴᱷᱟᱢᱳ, ᱱᱟᱜᱟᱢ, ᱚᱛᱱᱚᱞ, ᱥᱟᱬᱮᱥ, ᱮᱱᱮᱡ ᱥᱮᱨᱮᱧ, ᱵᱚᱸᱜᱟ ᱵᱩᱨᱩ, ᱞᱟᱭᱼᱞᱟᱠᱪᱟᱨ, ᱠᱩᱫᱩᱢ, ᱢᱮᱱ ᱠᱟᱛᱷᱟ, ᱵᱷᱮᱱᱛᱟ ᱠᱟᱛᱷᱟ, ᱵᱤᱱᱛᱤ ᱵᱟᱠᱷᱮᱬ, ᱵᱤᱪᱟᱹᱨ ᱟᱪᱟᱨ, ᱱᱟᱦᱟᱜ ᱜᱷᱚᱴᱚᱱᱟ᱾ ᱱᱚᱣᱟ ᱯᱚᱛᱚᱵ ᱨᱮᱱᱟᱜ ᱯᱳᱭᱞᱳ ᱯᱮᱡᱽ ᱵᱚᱱ ᱟᱹᱪᱩᱨ ᱞᱮᱠᱷᱟᱱ ᱵᱚᱱ ᱧᱮᱞ ᱧᱟᱢᱟ ᱱᱚᱰᱮ ᱥᱟᱯᱲᱟᱣ ᱜᱚᱲᱚ ᱠᱚ᱾ ᱰᱚᱠᱴᱚᱨ ᱯᱷᱚᱴᱤᱠ ᱢᱩᱨᱢᱩ, ᱵᱟᱸᱠᱩᱲᱟ ᱵᱤᱥᱥᱚᱵᱤᱫᱽᱫᱟᱞᱚᱭ, ᱚᱧᱡᱚᱱ ᱠᱚᱨᱢᱚᱠᱟᱨ, ᱵᱟᱸᱠᱩᱲᱟ ᱵᱤᱥᱥᱚᱵᱤᱫᱽᱫᱟᱞᱚᱭ, ᱥᱤᱫᱩ ᱢᱩᱨᱢᱩ, PIMSM, ᱥᱚᱢᱟᱭ ᱦᱮᱢᱵᱨᱚᱢ, ᱵᱟᱱᱫᱷᱣᱟᱱ ᱠᱚᱞᱮᱡᱽ, ᱥᱨᱤᱯᱚᱛᱤ ᱴᱩᱰᱩ, ᱥᱤᱫᱩ ᱠᱟᱹᱱᱩ ᱵᱤᱨᱥᱟᱹ ᱵᱤᱫᱽᱫᱟᱞᱚᱭ, ᱥᱩᱵᱨᱚᱛᱚ ᱵᱟᱥᱠᱮ, ᱵᱟᱸᱠᱩᱲᱟ, ᱞᱚᱠᱠᱷᱤ ᱱᱟᱨᱟᱭᱚᱱ ᱦᱟᱸᱥᱫᱟ, ᱟᱥᱟᱱᱥᱳᱞ, ᱥᱤᱵᱩ ᱥᱚᱨᱮᱱ, ᱥᱟᱱᱛᱤᱱᱤᱠᱮᱛᱚᱱ, ᱰᱚᱠᱴᱚᱨ ᱨᱟᱡᱤᱵᱽ ᱢᱩᱨᱢᱩ, ᱵᱤᱵᱮᱠᱟᱱᱚᱱᱫᱚ ᱥᱚᱛᱚᱵᱟᱨᱥᱤᱠᱤ ᱢᱚᱦᱟᱵᱤᱫᱽᱫᱟᱞᱚᱭ, ᱯᱚᱨᱢᱮᱥᱥᱚᱨ ᱢᱩᱨᱢᱩ, ᱵᱟᱸᱠᱩᱲᱟ, ᱵᱷᱤᱢᱪᱚᱱᱫᱨᱚ ᱢᱩᱨᱢᱩ, ᱵᱟᱸᱠᱩᱲᱟ, ᱦᱚᱱᱚᱠ ᱫᱩᱞᱟᱨᱟᱢ ᱥᱚᱨᱮᱱ, ᱵᱟᱸᱠᱩᱲᱟ, ᱫᱟᱥᱚᱨᱚᱛᱷᱤ ᱢᱟᱹᱡᱷᱤ, ᱵᱤᱥᱱᱩᱯᱩᱨ, ᱵᱤᱨᱮᱱᱫᱨᱚᱱᱟᱛᱷ ᱢᱩᱨᱢᱩ, ᱛᱟᱞᱰᱟᱝᱨᱟ, ᱯᱚᱨᱤᱢᱚᱞ ᱦᱮᱢᱵᱨᱚᱢ, ᱠᱳᱞᱠᱟᱛᱟ, ᱫᱤᱞᱤᱯ ᱠᱤᱥᱠᱩ, ᱩᱛᱛᱚᱨ ᱫᱤᱱᱟᱡᱽᱯᱩᱨ, ᱡᱳᱥᱱᱟ ᱥᱚᱨᱮᱱ, ᱵᱳᱞᱯᱩᱨ, ᱥᱩᱠᱩ ᱢᱩᱨᱢᱩ, ᱨᱟᱱᱤᱜᱚᱸᱡᱽ, ᱵᱤᱥᱥᱚᱱᱟᱛᱷ ᱦᱮᱢᱵᱨᱚᱢ, ᱠᱚᱞᱞᱟᱱᱤ, ᱱᱚᱞᱤᱱ ᱢᱟᱱᱰᱤ, ᱢᱮᱫᱽᱱᱤᱯᱩᱨ, ᱜᱩᱞᱚᱱ ᱪᱚᱱᱫᱨᱚ ᱢᱩᱨᱢᱩ, ᱟᱡᱚᱫᱤᱭᱟᱹ ᱵᱩᱨᱩ, ᱪᱩᱱᱟᱨᱟᱢ ᱥᱚᱨᱮᱱ, ᱫᱩᱞᱟᱞ ᱪᱚᱱᱫᱨᱚ ᱢᱟᱱᱰᱤ ᱟᱨ ᱜᱚᱱᱮᱥ ᱥᱚᱨᱮᱱ᱾ ᱩᱪᱷᱟᱹᱱᱤᱡ ᱮᱵᱷᱮᱱ ᱜᱟᱶᱛᱟ, ᱪᱟᱢᱯᱟᱠᱤᱭᱟᱹᱨᱤ, ᱵᱟᱸᱠᱩᱲᱟ᱾ ᱱᱚᱣᱟ ᱯᱩᱛᱷᱤ ᱨᱮ ᱡᱟᱦᱟᱸ ᱛᱤᱱᱟᱹᱜ ᱥᱟᱛᱟᱢ ᱥᱮ ᱡᱟᱦᱟᱸ ᱛᱤᱱᱟᱹᱜ ᱠᱚᱢᱚᱱ ᱠᱚᱥᱪᱮᱱ ᱢᱮᱱᱟᱜᱼᱟ, ᱟᱯᱮ ᱠᱚ ᱛᱟᱞᱟᱨᱤᱧ ᱥᱟᱵ ᱨᱟᱠᱟᱵᱟ᱾ ᱚᱱᱟᱛᱮ ᱥᱟᱱᱟᱢ ᱠᱚ ᱛᱟᱺᱜᱤ ᱨᱮ ᱛᱟᱦᱮᱱ ᱛᱟᱵᱚᱱ ᱯᱮ᱾ ᱟᱨ ᱟᱹᱰᱤ ᱩᱥᱟᱹᱨᱟ ᱜᱮ ᱱᱟᱦᱟᱜ ᱱᱚᱣᱟ ᱯᱩᱛᱷᱤ ᱨᱮ ᱪᱮᱫ ᱢᱮᱱᱟᱜᱼᱟ ᱥᱮ ᱪᱮᱫ ᱵᱟᱹᱱᱩᱜᱼᱟ, ᱥᱟᱱᱟᱢ ᱜᱮᱵᱚᱱ ᱧᱮᱞ ᱧᱟᱢᱟ᱾ ᱮᱸᱰᱮᱠᱷᱟᱱ ᱫᱮᱞᱟᱝ ᱵᱚᱱ, ᱟᱯᱮ ᱠᱚᱣᱟᱜ ᱜᱚᱲᱚ ᱥᱚᱯᱚᱦᱚᱫ ᱤᱧ ᱟᱥᱚᱜ ᱠᱟᱱᱟ᱾ ᱱᱚᱣᱟ ᱵᱷᱤᱰᱤᱭᱳ ᱡᱮᱢᱚᱱ ᱟᱯᱮ ᱥᱟᱱᱟᱢ ᱠᱚᱴᱷᱮᱱ ᱥᱮᱴᱮᱨᱚᱜ ᱢᱟ, ᱱᱚᱣᱟ ᱞᱟᱹᱜᱤᱫ ᱡᱟᱦᱟᱸᱭ ᱠᱚᱵᱚᱱ ᱧᱮᱞᱮᱫ ᱛᱟᱵᱚᱱᱟ, ᱱᱚᱣᱟ ᱵᱷᱤᱰᱤᱭᱳ ᱟᱹᱰᱤ ᱠᱷᱚᱱ ᱟᱹᱰᱤ ᱡᱟᱹᱥᱛᱤ ᱥᱮᱭᱟᱨ ᱛᱟᱵᱚᱱ ᱯᱮ, ᱡᱟᱛᱮ ᱥᱟᱱᱟᱢ ᱜᱟᱛᱮ ᱠᱚᱜᱮ ᱥᱮ ᱥᱟᱱᱟᱢ ᱦᱚᱲ ᱠᱚᱜᱮ ᱠᱚ ᱧᱮᱞ ᱧᱟᱢ ᱫᱟᱲᱮᱭᱟᱜ ᱢᱟ ᱱᱚᱣᱟ ᱵᱷᱤᱰᱤᱭᱳ, ᱡᱟᱛᱮ ᱥᱟᱱᱟᱢ ᱠᱚᱣᱟᱜ ᱜᱮ ᱱᱚᱣᱟ ᱯᱩᱛᱷᱤ ᱥᱚᱢᱵᱚᱱᱫᱷᱮ ᱫᱷᱟᱨᱚᱱᱟ ᱛᱟᱦᱮᱱ ᱢᱟ᱾ ᱛᱚ ᱜᱟᱛᱮ ᱠᱚ, ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱟᱹᱰᱤ ᱟᱹᱰᱤ ᱥᱟᱨᱦᱟᱣ᱾ ᱥᱟᱶᱛᱮ ᱥᱟᱱᱟᱢ ᱠᱚᱜᱮ ᱧᱮᱞ ᱨᱮᱱᱟᱜ ᱫᱟᱣ ᱵᱚᱱ ᱮᱢᱟ ᱠᱚᱢᱟ, ᱚᱱᱟᱛᱮ ᱥᱟᱱᱟᱢ ᱠᱚᱴᱷᱮᱱ ᱜᱮ ᱤᱧᱟᱹᱜ ᱱᱮᱦᱚᱨ, ᱡᱟᱹᱥᱛᱤ ᱠᱷᱚᱱ ᱟᱹᱰᱤ ᱡᱟᱹᱥᱛᱤ ᱥᱮᱭᱟᱨ ᱛᱟᱵᱚᱱ ᱯᱮ ᱟᱨ ᱞᱟᱭᱤᱠ᱾ ᱪᱮᱫ ᱞᱮᱠᱟ ᱦᱩᱭᱩᱜ ᱠᱟᱱᱟ ᱱᱚᱣᱟ ᱵᱷᱤᱰᱤᱭᱳ, ᱥᱟᱱᱟᱢ ᱠᱚᱜᱮ ᱠᱚᱢᱮᱱᱴ ᱠᱟᱛᱮ ᱯᱮ ᱵᱟᱲᱟᱭ ᱦᱚᱪᱚᱧ ᱛᱟᱵᱚᱱᱟ᱾ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱟᱵᱚᱱ ᱟᱨᱚ ᱱᱚᱝᱠᱟ ᱜᱮ ᱫᱚᱥᱟᱨ ᱮᱯᱤᱥᱳᱰ ᱠᱚᱨᱮ᱾ ᱤᱱᱟᱹᱜ ᱛᱮ ᱥᱟᱱᱟᱢ ᱠᱚ ᱱᱟᱯᱟᱭ ᱨᱮ ᱛᱟᱦᱮᱱ ᱛᱟᱵᱚᱱ ᱯᱮ, ᱢᱚᱡᱽ ᱨᱮ ᱛᱟᱦᱮᱱ ᱛᱟᱵᱚᱱ ᱯᱮ ᱟᱨ ᱥᱚᱛᱚᱨᱠᱚ ᱨᱮ ᱛᱟᱦᱮᱱ ᱛᱟᱵᱚᱱ᱾ ᱥᱟᱹᱜᱩᱱ ᱡᱚᱦᱟᱨ᱾